ᱡᱮ ᱢᱟᱹᱨᱤᱭᱟᱢ ᱦᱮᱢᱵᱨᱚᱢ ᱟᱹᱵᱤᱱᱤᱡ ᱵᱚᱭᱦᱟ ᱠᱟᱱᱟ, ᱪᱮᱫ ᱞᱮᱠᱟᱨᱮ ᱩᱱᱤ ᱫᱚ ᱱᱩᱱᱟᱹᱝ ᱪᱮᱛᱟᱱ ᱯᱮ ᱨᱟᱠᱟᱵ ᱠᱮᱫᱮᱭᱟ? ᱢᱟᱱᱮ ᱱᱤᱛᱚᱜ ᱟᱞᱵᱚᱢ ᱨᱮ ᱱᱤᱛᱚᱜ ᱜᱚᱴᱟ ᱫᱩᱱᱤᱭᱟᱹ ᱨᱮ ᱦᱚᱲ ᱠᱚ ᱧᱮᱞᱮ ᱠᱟᱱᱟ, ᱩᱱᱤ ᱫᱚ ᱱᱤᱛᱚᱜ ᱞᱟᱹᱭ ᱞᱮᱠᱷᱟᱱ ᱫᱚ ᱯᱷᱮᱢᱟᱥ ᱟᱠᱟᱱᱟ᱾ ᱦᱮᱸ, ᱪᱮᱫ ᱞᱮᱠᱟᱨᱮ? ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱚᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱚᱱᱮ ᱯᱨᱚᱛᱷᱚᱢ ᱨᱮ ᱡᱟᱦᱟᱸ ᱢᱤᱫ ᱡᱷᱚᱞᱚᱠ ᱯᱮ ᱧᱮᱞ ᱠᱮᱜᱼᱟ, ᱚᱱᱮ ᱚᱱᱟ ᱮᱱᱮᱡ ᱥᱮᱨᱮᱧ ᱫᱚ ᱦᱩᱭᱩᱜ ᱠᱟᱱᱟ ᱰᱩᱢᱠᱟ ᱡᱮᱞᱟ ᱨᱮᱱᱟᱜ ᱚᱱᱮ ᱟᱹᱰᱤ ᱜᱩᱲᱫᱟᱹᱣ ᱟᱛᱮᱫ, ᱛᱟᱵᱮᱨ ᱟᱛᱮᱫ, ᱚᱠᱟ ᱞᱮᱠᱟ ᱰᱤᱥᱠᱳ ᱟᱛᱮᱫ ᱠᱚ ᱮᱱᱮᱡ ᱥᱮᱨᱮᱧᱮᱜᱼᱟ᱾ ᱛᱚ ᱚᱱᱮ ᱚᱱᱟ ᱜᱮ ᱱᱟᱦᱟᱜ ᱤᱧ ᱧᱮᱞ ᱧᱚᱜ ᱦᱚᱪᱚ ᱯᱮ ᱛᱟᱵᱚᱱᱟ᱾ ᱢᱟᱱᱮ ᱠᱟᱛᱷᱟ ᱦᱩᱭᱩᱜ ᱠᱟᱱᱟ, ᱟᱨ ᱱᱚᱣᱟ ᱫᱚ ᱱᱟᱦᱟᱜ ᱡᱟᱦᱟᱸ ᱮᱱᱮᱡ ᱥᱮᱨᱮᱧ ᱯᱮ ᱱᱟᱦᱟᱜ ᱢᱤᱫ ᱡᱷᱚᱞᱚᱠ ᱯᱮ ᱧᱮᱞ ᱠᱮᱜᱼᱟ, ᱚᱱᱟ ᱦᱟᱸᱜ ᱯᱩᱨᱟᱹ ᱯᱷᱩᱞ ᱰᱤᱴᱮᱞᱥ ᱱᱟᱦᱟᱜ ᱤᱧ ᱫᱮᱠᱷᱟᱣ ᱟᱯᱮ ᱛᱟᱵᱚᱱᱟ ᱵᱷᱤᱛᱤᱨ ᱨᱮ᱾ ᱠᱟᱨᱚᱱ ᱱᱚᱣᱟ ᱵᱷᱤᱰᱤᱭᱳ ᱫᱮᱠᱷᱟᱣ ᱨᱮᱱᱟᱜ ᱠᱟᱨᱚᱱ ᱫᱚ ᱱᱚᱣᱟ ᱦᱩᱭᱩᱜ ᱠᱟᱱᱟ, ᱰᱩᱢᱠᱟᱹ ᱫᱤᱥᱚᱢ ᱨᱮ ᱡᱩᱫᱤ ᱱᱚᱣᱟ ᱵᱷᱤᱰᱤᱭᱳ ᱠᱚ ᱧᱮᱞᱮᱫ ᱠᱷᱟᱱ ᱩᱱᱠᱩ ᱫᱚ ᱱᱟᱦᱟᱜ ᱩᱱᱟᱹᱝ ᱟᱥᱪᱚᱨᱡᱚ ᱫᱚ ᱱᱟᱦᱟᱜ ᱵᱟᱠᱚ ᱵᱩᱡᱷᱟᱹᱣᱟ᱾ ᱛᱚ ᱱᱚᱣᱟ ᱵᱷᱤᱰᱤᱭᱳ ᱡᱩᱫᱤ ᱟᱞᱮ ᱳᱰᱤᱥᱟ ᱥᱮᱱ ᱠᱚ ᱧᱮᱞᱟ, ᱛᱟᱦᱚᱞᱮ ᱟᱹᱰᱤ ᱟᱥᱪᱚᱨᱡᱚ ᱠᱚ ᱵᱩᱡᱷᱟᱹᱣᱟ᱾ ᱪᱮᱫᱟᱜ ᱥᱮ ᱳᱰᱤᱥᱟ ᱥᱮᱱ ᱨᱮᱫᱚ ᱱᱚᱝᱠᱟ ᱯᱚᱨᱚᱢᱯᱚᱨᱟ, ᱱᱚᱝᱠᱟ ᱱᱟᱦᱟᱜ ᱟᱹᱰᱤ ᱰᱤᱥᱠᱳ ᱮᱱᱮᱡ ᱠᱚᱫᱚ ᱱᱟᱦᱟᱜ ᱵᱟᱠᱚ ᱧᱮᱞ ᱟᱠᱟᱜᱼᱟ᱾ ᱛᱚ ᱚᱱᱟ ᱰᱤᱥᱠᱳ ᱮᱱᱮᱡ ᱜᱮ ᱠᱟᱹᱡ ᱤᱧ ᱧᱮᱞ ᱧᱚᱜ ᱦᱚᱪᱚ ᱯᱮ ᱛᱟᱵᱚᱱᱟ᱾ ᱛᱚᱵᱮ ᱴᱷᱤᱠ ᱜᱮᱭᱟ, ᱥᱴᱟᱨᱴ ᱧᱚᱜ ᱠᱟᱜ ᱞᱮᱜᱮ ᱵᱚᱱ ᱚᱱᱟ ᱵᱷᱤᱰᱤᱭᱳ᱾ ᱛᱚ ᱱᱤᱛᱚᱜ ᱱᱟᱦᱟᱜ ᱱᱚᱰᱮ ᱧᱟᱯᱟᱢ ᱦᱩᱭ ᱠᱟᱱᱟ, ᱢᱟᱱᱮ ᱠᱟᱛᱷᱟ ᱦᱩᱭᱩᱜ ᱠᱟᱱᱟ, ᱟᱵᱚ ᱱᱩᱭ ᱪᱤᱞᱤ ᱠᱚ ᱢᱮᱛᱟᱭᱟ, ᱱᱩᱭ ᱢᱟᱨᱤᱭᱟᱢ ᱦᱮᱢᱵᱨᱚᱢ ᱫᱟᱫᱟ ᱛᱟᱭ ᱱᱟᱦᱟᱜ, ᱩᱱᱤ ᱥᱟᱞᱟᱜ ᱧᱟᱯᱟᱢ ᱦᱩᱭᱱᱟ ᱱᱚᱰᱮ ᱟᱹᱰᱤ ᱫᱤᱱ ᱯᱚᱨᱮ ᱱᱟᱦᱟᱜ᱾ ᱟᱫᱚ ᱟᱹᱠᱤᱱ ᱠᱤᱱ ᱯᱚᱨᱤᱪᱚᱭ ᱠᱤᱱ ᱞᱟᱹᱭᱮᱫᱟ, ᱢᱟᱨᱤᱭᱟᱢ ᱦᱮᱢᱵᱨᱚᱢ ᱫᱚ ᱟᱹᱞᱤᱧ ᱢᱤᱥᱨᱟ ᱠᱟᱱᱟᱭ, ᱢᱟᱱᱮ ᱵᱚᱦᱮᱱ ᱠᱟᱱᱟᱭ᱾ ᱟᱫᱚ ᱩᱱᱠᱤᱱ ᱱᱟᱦᱟᱜ ᱤᱧ ᱵᱚᱭᱦᱟ ᱠᱟᱱᱟ ᱠᱤᱱ᱾ ᱟᱪᱪᱷᱟ, ᱢᱟ ᱵᱚᱭᱦᱟ, ᱠᱤᱪᱷᱩ ᱞᱟᱹᱭ ᱵᱤᱱ, ᱪᱮᱫ ᱞᱮᱠᱟ ᱟᱹᱵᱤᱱ ᱵᱚᱭᱦᱟ, ᱱᱤᱡᱮᱨ ᱵᱚᱭᱦᱟ ᱥᱮ ᱚᱠᱟ ᱞᱮᱠᱟ? ᱟᱹᱞᱤᱧ ᱫᱚ ᱵᱚᱭᱦᱟ ᱠᱟᱱᱟᱞᱤᱧ᱾ ᱦᱮᱸ᱾ ᱟᱨ ᱱᱩᱭ ᱫᱚ ᱫᱟᱫᱟ ᱟᱹᱞᱤᱧ, ᱟᱹᱞᱤᱧ ᱫᱚ᱾ ᱟᱪᱪᱷᱟ᱾ ᱫᱟᱫᱟ, ᱵᱷᱟᱭ᱾ ᱦᱮᱸ᱾ ᱫᱟᱫᱟ ᱵᱷᱟᱭ ᱢᱮᱛᱟᱣᱟᱞᱤᱧᱟᱭ᱾ ᱦᱮᱸ᱾ ᱟᱨ ᱱᱩᱭ ᱫᱚ ᱱᱤᱛᱚᱜ ᱫᱚ ᱰᱩᱢᱠᱟᱹ ᱨᱮᱜᱮ ᱢᱮᱱᱟᱭ ᱫᱚ᱾ ᱟᱨ ᱟᱹᱞᱤᱧ ᱫᱚ ᱟᱛᱳ ᱚᱲᱟᱜ ᱨᱮᱜᱮ ᱢᱮᱱᱟᱜ ᱞᱤᱧᱟ᱾ ᱟᱨ ᱟᱹᱞᱤᱧ ᱫᱚ ᱮᱱᱛᱮ ᱜᱷᱟᱨᱚᱸᱡᱽ ᱠᱚ ᱧᱮᱞ ᱦᱩᱭᱩᱜ ᱠᱟᱱᱟ ᱛᱚ, ᱚᱱᱟᱛᱮ ᱚᱲᱟᱜ ᱨᱮᱜᱮ ᱟᱹᱞᱤᱧ ᱫᱚ ᱢᱮᱱᱟᱜ ᱞᱤᱧᱟ᱾ ᱟᱫᱚ ᱦᱚᱞᱟ ᱞᱮ ᱵᱩᱡᱷᱟᱹᱣ ᱠᱮᱫᱟᱞᱤᱧ, ᱢᱮᱱ ᱫᱟᱞᱤᱧ ᱢᱮᱱᱛᱮ ᱵᱚᱞᱮ ᱱᱚᱰᱮ ᱡᱟᱛᱨᱟ ᱯᱟᱹᱴᱤ ᱱᱚᱝᱠᱟ ᱱᱚᱝᱠᱟ᱾ ᱛᱚᱵᱮ ᱫᱮᱞᱟ ᱤᱧ ᱦᱚᱸ ᱪᱟᱞᱟᱣ ᱥᱟᱢᱴᱟᱣ ᱠᱟᱛᱮ ᱧᱮᱞ ᱡᱩᱛ ᱮᱱᱟ, ᱦᱮᱸ᱾ ᱟᱪᱪᱷᱟ, ᱟᱹᱵᱤᱱ ᱫᱚᱵᱤᱱ ᱵᱟᱯᱞᱟ ᱟᱠᱟᱱᱟ ᱥᱮ ᱵᱟᱝ? ᱚᱠᱚᱭ? ᱟᱹᱵᱤᱱ ᱥᱮ ᱰᱟᱺᱜᱩᱣᱟᱹ ᱜᱮᱭᱟᱵᱤᱱ? ᱟᱹᱞᱤᱧ ᱫᱚᱞᱤᱧ ᱵᱟᱯᱞᱟ ᱜᱮᱭᱟ᱾ ᱵᱟᱯᱞᱟ ᱟᱠᱟᱱᱟ᱾ ᱦᱮᱸ᱾ ᱟᱪᱪᱷᱟ᱾ ᱟᱨ ᱱᱚᱜᱼᱚᱭ ᱯᱷᱳᱴᱳ ᱨᱮᱦᱚᱸ ᱧᱮᱞ ᱫᱟᱲᱮᱭᱟᱜᱼᱟ, ᱟᱹᱞᱤᱧ ᱫᱚᱞᱤᱧ ᱵᱟᱯᱞᱟ ᱜᱮ᱾ ᱟᱫᱚ ᱟᱹᱞᱤᱧ ᱪᱮᱫ ᱞᱤᱧ ᱞᱟᱹᱭᱮᱫ ᱛᱟᱦᱮᱸᱫ, ᱡᱮ ᱟᱹᱵᱤᱱ ᱡᱮ ᱢᱟᱹᱨᱤᱭᱟᱢ ᱦᱮᱢᱵᱨᱚᱢ ᱟᱹᱵᱤᱱᱤᱡ ᱵᱚᱭᱦᱟ ᱠᱟᱱᱟ, ᱪᱮᱫ ᱞᱮᱠᱟᱨᱮ ᱩᱱᱤ ᱫᱚ ᱱᱩᱱᱟᱹᱝ ᱪᱮᱛᱟᱱ ᱯᱮ ᱨᱟᱠᱟᱵ ᱠᱮᱫᱮᱭᱟ? ᱢᱟᱱᱮ ᱱᱤᱛᱚᱜ ᱟᱞᱵᱚᱢ ᱨᱮ ᱱᱤᱛᱚᱜ ᱜᱚᱴᱟ ᱫᱩᱱᱤᱭᱟᱹ ᱨᱮ ᱦᱚᱲ ᱠᱚ ᱧᱮᱞᱮ ᱠᱟᱱᱟ, ᱩᱱᱤ ᱫᱚ ᱱᱤᱛᱚᱜ ᱞᱟᱹᱭ ᱞᱮᱠᱟ ᱫᱚ ᱯᱷᱮᱢᱟᱥ ᱟᱠᱟᱱᱟ᱾ ᱦᱮᱸ, ᱪᱮᱫ ᱞᱮᱠᱟᱨᱮ? ᱪᱮᱫ ᱞᱮᱠᱟᱛᱮ? ᱦᱮᱸ, ᱦᱮᱸ᱾ ᱱᱩᱭ ᱫᱚ ᱯᱨᱚᱛᱷᱚᱢ ᱨᱮᱫᱚ ᱥᱴᱤᱯᱷᱚᱱ ᱫᱟᱫᱟ, ᱡᱟᱦᱟᱸᱭ ᱜᱮ ᱥᱴᱤᱯᱷᱚᱱ ᱫᱟᱫᱟ, ᱩᱱᱤ ᱟᱞᱮ ᱟᱛᱳ ᱢᱤᱫ ᱫᱷᱚᱢᱮ ᱦᱮᱡ ᱞᱮᱱᱟ᱾ ᱟᱪᱪᱷᱟ, ᱟᱪᱪᱷᱟ᱾ ᱟᱞᱮ ᱟᱛᱳ ᱵᱚᱞᱮ ᱦᱮᱡ ᱞᱮᱱᱟ᱾ ᱦᱮᱸ᱾ ᱛᱚᱵᱮ ᱚᱸᱰᱮ ᱦᱮᱡ ᱠᱟᱛᱮ ᱛᱚᱵᱮ ᱜᱟᱛᱮ ᱵᱟᱲᱟ ᱠᱚᱨᱛᱮ ᱠᱚᱨᱛᱮ ᱛᱮ, ᱦᱮᱸ, ᱟᱫᱚ ᱢᱤᱫ ᱫᱤᱱᱚᱜ ᱢᱤᱫᱴᱮᱡ ᱫᱤᱫᱤ ᱦᱚᱲ ᱜᱮ ᱢᱮᱱᱟᱭ ᱜᱮᱭᱟ᱾ ᱟᱪᱪᱷᱟ, ᱟᱪᱪᱷᱟ, ᱟᱪᱪᱷᱟ᱾ ᱩᱱᱤ ᱫᱤᱫᱤ ᱦᱚᱲ ᱜᱮ ᱢᱮᱱᱫᱟᱭ, "ᱟᱢ ᱫᱚ ᱵᱤᱴᱤ ᱛᱷᱚᱲᱟ ᱪᱚᱨᱚᱠ ᱧᱚᱜ ᱮᱢ ᱧᱮᱞᱚᱜ ᱠᱟᱱᱟ᱾ ᱦᱮᱸ᱾ ᱛᱚᱵᱮ ᱟᱢ ᱫᱚ ᱛᱚᱵᱮ ᱢᱤᱫᱴᱮᱡ ᱨᱳᱞ ᱧᱚᱜ ᱠᱟᱛᱮ ᱵᱚᱱ ᱧᱮᱞ ᱞᱮᱠᱷᱟᱡ ᱛᱤᱱᱟᱹᱜ ᱢᱚᱡᱽ ᱪᱤᱠᱟᱹᱜᱼᱟ᱾ ᱜᱟᱱᱚᱜᱼᱟ ᱥᱮ ᱵᱟᱝ ᱜᱟᱱᱚᱜᱼᱟ?" ᱦᱮᱸ, ᱦᱮᱸ᱾ ᱟᱫᱚ ᱯᱷᱟᱨᱥᱴ ᱥᱮᱨᱮᱧ ᱫᱚ ᱠᱟᱱ ᱛᱟᱭᱟ, ᱯᱷᱟᱨᱥᱴ ᱰᱟᱱᱥᱟᱨ ᱫᱚ ᱚᱠᱟᱴᱟᱜ ᱠᱟᱱ ᱛᱟᱭᱟ? ᱟᱢ ᱡᱚ ᱡᱩᱨᱤ ᱡᱷᱟᱜ ᱡᱚᱵᱚᱨ᱾ ᱟᱪᱪᱷᱟ, ᱟᱪᱪᱷᱟ, ᱟᱪᱪᱷᱟ᱾ ᱚᱱᱟ ᱠᱟᱱ, ᱚᱱᱟ ᱠᱟᱱᱟ᱾ ᱦᱮᱸ᱾ ᱚᱱᱟ ᱱᱟᱦᱟᱜ ᱥᱮᱞᱵᱟᱥᱴᱮᱱ ᱛᱟᱹᱠᱤᱱᱟᱜ ᱚᱱᱟ ᱯᱷᱟᱨᱥᱴ ᱵᱷᱤᱰᱤᱭᱳ ᱫᱚ ᱚᱱᱟ ᱠᱟᱱ ᱛᱟᱭᱟ᱾ ᱦᱮᱸ᱾ ᱟᱨ ᱱᱤᱛᱚᱜ ᱛᱟᱭᱚᱢ ᱛᱮ ᱟᱭᱢᱟ ᱵᱷᱤᱰᱤᱭᱳ ᱠᱚᱨᱟᱣ ᱵᱟᱲᱟᱭᱮᱱᱟ ᱱᱤᱛᱚᱜ᱾ ᱦᱳᱭ, ᱢᱤᱫ ᱫᱷᱟᱣ ᱨᱟᱠᱟᱵ ᱞᱮᱱᱠᱷᱟᱱ ᱢᱟ ᱚᱱᱟ ᱦᱤᱥᱟᱹᱵ ᱜᱮ ᱵᱟᱭ ᱛᱟᱦᱮᱱᱟ᱾ ᱦᱮᱸ, ᱟᱹᱰᱤ ᱟᱭᱢᱟ ᱚᱱᱟ, ᱦᱮᱸ᱾ ᱟᱭᱢᱟ ᱠᱚᱨᱟᱣ ᱮᱱᱟ ᱱᱤᱛᱚᱜ ᱫᱚ᱾ ᱟᱨ ᱯᱨᱚᱛᱷᱚᱢ ᱨᱮᱫᱚ ᱚᱱᱟᱴᱟᱜ ᱠᱚᱨᱟᱣ ᱞᱮᱱᱟ, ᱢᱟᱹᱨᱤᱭᱟᱢ ᱵᱤᱴᱤ ᱛᱮ, ᱤᱧ ᱫᱚ ᱵᱤᱴᱤ ᱛᱮ, ᱤᱧ ᱫᱚ ᱫᱟᱫᱟ ᱵᱷᱟᱹᱭ ᱠᱟᱹᱱᱟᱹᱧ᱾ ᱟᱪᱪᱷᱟ, ᱟᱪᱪᱷᱟ, ᱟᱪᱪᱷᱟ᱾ ᱟᱨ ᱛᱚ ᱚᱱᱟ ᱵᱤᱴᱤ ᱫᱚ ᱵᱚᱞᱮ ᱚᱱᱮ ᱚᱱᱟᱜᱮ ᱩᱱᱤ ᱫᱚ ᱯᱨᱚᱛᱷᱚᱢ ᱫᱚ ᱚᱱᱟᱭ ᱠᱚᱨᱟᱣ ᱞᱮᱫᱟ᱾ ᱟᱪᱪᱷᱟ᱾ ᱟᱨ ᱚᱱᱟ ᱦᱚᱸ ᱫᱤᱫᱤ ᱚᱠᱚᱭᱴᱟᱜ ᱠᱟᱱᱟᱭ? ᱥᱯᱮᱥᱟᱞ ᱯᱷᱮᱵᱟᱨᱮᱴ ᱫᱤᱫᱤ ᱫᱚ ᱛᱟᱦᱮᱸ ᱠᱟᱱᱟ ᱱᱚᱢᱤᱛᱟ ᱥᱚᱨᱮᱱ᱾ ᱟᱪᱪᱷᱟ, ᱟᱪᱪᱷᱟ᱾ ᱩᱱᱤ ᱫᱤᱫᱤ ᱜᱮ ᱚᱸᱰᱮ ᱫᱚᱭ ᱵᱚᱞᱮ ᱠᱷᱟᱸᱡᱚ ᱠᱮᱫᱮᱭᱟᱭ, ᱵᱚᱞᱮ, "ᱢᱟ ᱱᱚᱣᱟ ᱨᱮ ᱱᱚᱝᱠᱟ ᱛᱮ ᱢᱚᱡᱽ ᱛᱮ ᱪᱮᱫ ᱞᱮᱠᱟ ᱢᱤᱫ ᱫᱚᱢ ᱰᱮᱱᱥ ᱠᱟᱛᱮ ᱫᱮᱠᱷᱟᱣ ᱟᱵᱚᱱ ᱢᱮ᱾" ᱫᱮᱠᱷᱟᱣ ᱟᱵᱚᱱ ᱢᱮ᱾ ᱚᱱᱟ ᱞᱟᱹᱜᱤᱫ ᱛᱮ᱾ ᱛᱟᱦᱞᱮ ᱚᱸᱰᱮ ᱠᱷᱚᱱ ᱜᱮ ᱦᱟᱸᱜ ᱛᱟᱭᱚᱢ ᱛᱮ ᱢᱟᱹᱨᱤᱭᱟᱢ ᱛᱤᱠᱤᱱ ᱫᱚᱠᱤᱱ ᱨᱟᱠᱟᱵ ᱮᱱᱟ ᱠᱤᱱ, ᱨᱟᱠᱟᱵ ᱮᱱᱟ, ᱱᱤᱛ ᱦᱚᱸ ᱯᱩᱨᱟᱹ ᱱᱤᱛ ᱦᱚᱸ ᱨᱟᱠᱟᱵ ᱨᱮᱜᱮ ᱠᱤᱱ ᱨᱟᱠᱟᱵ᱾ ᱟᱪᱪᱷᱟ᱾ ᱦᱮᱸ᱾ ᱟᱪᱪᱷᱟ, ᱟᱹᱵᱤᱱ ᱥᱟᱞᱟᱜ ᱧᱟᱯᱟᱢ ᱠᱟᱛᱮ ᱟᱹᱰᱤ ᱢᱚᱡᱽ ᱞᱤᱧ ᱟᱹᱭᱠᱟᱹᱣ ᱠᱮᱫᱟ᱾ ᱦᱮᱸ᱾ ᱡᱟᱦᱟᱸ ᱟᱹᱠᱤᱱ ᱥᱟᱞᱟᱜ ᱵᱟᱝ ᱧᱟᱯᱟᱢ ᱦᱩᱭ ᱠᱟᱛᱮ ᱟᱡ ᱵᱚᱭᱦᱟ ᱥᱟᱞᱟᱜ ᱧᱟᱯᱟᱢ ᱦᱩᱭᱮᱱᱟ, ᱦᱮᱸ ᱥᱮ? ᱟᱨ ᱜᱚᱴᱟ ᱧᱤᱫᱟᱹ ᱟᱨᱦᱚᱸ ᱱᱚᱰᱮ ᱜᱮ ᱢᱤᱱᱟᱹᱧᱟ᱾ ᱦᱮᱸ, ᱦᱮᱸ᱾ ᱟᱨ ᱤᱧᱤᱧ ᱢᱮᱱᱮᱫ ᱛᱟᱦᱮᱱᱟᱹᱧ, ᱟᱨᱦᱚᱸ ᱤᱧ ᱩᱱᱤ ᱜᱚᱲᱚ ᱥᱚᱯᱚᱦᱚᱫ ᱟᱨᱦᱚᱸᱧ ᱢᱮᱱᱮᱫ ᱛᱟᱦᱮᱱᱟ ᱪᱮᱫ, ᱮᱱᱛᱮ ᱟᱨᱦᱚᱸ ᱫᱟᱫᱟ ᱛᱟᱠᱚ, ᱵᱚᱭᱦᱟ ᱛᱟᱠᱚ, ᱟᱯᱱᱟᱨ ᱵᱚᱭᱦᱟ ᱛᱟᱠᱚ, ᱢᱮᱱᱫᱟᱹᱧ ᱟᱨᱦᱚᱸ ᱵᱚᱨᱪᱚᱝ ᱧᱟᱯᱟᱢ ᱞᱮᱠᱷᱟᱱ ᱟᱹᱰᱤ ᱢᱚᱡᱽ ᱦᱩᱭ ᱠᱚᱜᱼᱟ᱾ ᱟᱨ ᱦᱚᱞᱟ ᱱᱚᱰᱮ ᱠᱷᱚᱡ ᱯᱷᱩᱴᱵᱚᱞᱟᱨ ᱛᱮᱦᱚᱸ ᱯᱷᱟᱥᱴ ᱯᱨᱟᱭᱤᱡᱽ ᱜᱮᱞᱮ ᱤᱫᱤ ᱠᱟᱜᱼᱟ᱾ ᱯᱷᱟᱥᱴ ᱯᱨᱟᱭᱤᱡᱽ ᱜᱮ ᱟᱞᱮ ᱜᱮ ᱤᱫᱤ ᱠᱮᱫᱟᱞᱮ᱾ ᱟᱨ ᱱᱤᱛᱚᱜ ᱱᱚᱜᱼᱚᱭ ᱱᱚᱰᱮ ᱧᱮᱞ ᱥᱮᱛᱟᱜ ᱫᱷᱟᱹᱵᱤᱡ ᱱᱤᱛ ᱫᱷᱟᱹᱵᱤᱡ ᱟᱞᱮ ᱜᱮ ᱢᱮᱱᱟᱜ ᱞᱮᱭᱟ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ, ᱧᱮᱞ ᱠᱮᱫ ᱠᱤᱱ ᱛᱟᱵᱚᱱᱟᱯᱮ, ᱱᱩᱠᱤᱱ ᱫᱚ ᱢᱟᱹᱨᱤᱭᱟᱢ ᱦᱮᱢᱵᱨᱚᱢ ᱫᱟᱫᱟ ᱛᱟᱹᱠᱤᱱ ᱥᱟᱞᱟᱜ ᱧᱟᱯᱟᱢ ᱦᱩᱭᱱᱟ, ᱡᱟᱦᱟᱸ ᱠᱤᱪᱷᱤ ᱟᱹᱠᱤᱱᱟᱜ ᱵᱤᱥᱚᱭ ᱛᱮᱠᱤᱱ ᱵᱟᱲᱟᱭᱟ ᱚᱱᱟ ᱠᱤᱱ ᱞᱟᱹᱭ ᱠᱮᱫᱟ᱾ ᱛᱚᱵᱮ ᱴᱷᱤᱠ ᱜᱮᱭᱟ, ᱟᱨᱦᱚᱸ ᱚᱱᱟ ᱵᱞᱚᱜ ᱨᱮ ᱦᱟᱸᱜ ᱠᱚᱱᱴᱤᱱᱤᱭᱩ ᱛᱟᱦᱮᱸ ᱛᱟᱵᱚᱱ ᱯᱮ᱾ ᱟᱨᱦᱚᱸ ᱱᱟᱜ ᱪᱮᱫ ᱵᱚᱱ ᱪᱤᱠᱟᱹᱭᱟ ᱦᱟᱸᱜ᱾ ᱡᱚᱦᱟᱨ᱾ ᱥᱟᱱᱟᱢ ᱠᱚ ᱡᱚᱦᱟᱨ᱾ ᱡᱚᱦᱟᱨ᱾ ᱫᱟᱢᱟᱱ, ᱟᱢ ᱫᱟᱢᱟᱱ, ᱡᱟᱦᱟᱸ ᱨᱮᱜᱮ ᱢᱮᱱᱟᱢ, ᱱᱚᱣᱟ ᱢᱟᱭᱤᱠ ᱨᱮᱱᱟᱜ ᱟᱲᱟᱝ ᱮᱢ ᱟᱸᱡᱚᱢᱮᱫ ᱠᱟᱱ ᱠᱷᱟᱡ, ᱩᱥᱟᱹᱨᱟ ᱠᱷᱚᱱ ᱩᱥᱟᱹᱨᱟᱢ ᱚᱸᱰᱮᱢ ᱦᱤᱡᱩᱜᱼᱟ᱾ ᱫᱟᱢᱟᱱ, ᱟᱢ ᱡᱟᱦᱟᱸ ᱨᱮᱜᱮ ᱢᱮᱱᱟᱢ᱾ ᱛᱚ ᱪᱮᱥᱴᱟ ᱫᱚ ᱦᱟᱸᱜ ᱠᱚ ᱞᱟᱜᱟᱣ ᱟᱠᱟᱫᱼᱟ ᱦᱟᱸᱜ, ᱪᱮᱫ ᱞᱮᱠᱟ ᱨᱮ ᱦᱟᱸᱰᱮ ᱠᱚ ᱥᱮᱴᱮᱨᱚᱜᱼᱟ᱾ ᱟᱹᱰᱤ ᱫᱷᱟᱣ ᱠᱚ ᱪᱮᱥᱴᱟ ᱟᱠᱟᱫ, ᱪᱤᱠᱟᱹᱛᱮ ᱚᱱᱟ ᱥᱩᱱᱩᱢ ᱠᱚᱫᱚ ᱠᱚ ᱡᱚᱫ ᱧᱩᱨ ᱪᱟᱵᱟ ᱟᱠᱟᱫ, ᱛᱤᱱᱟᱹᱜ ᱜᱟᱱ ᱟᱨᱦᱚᱸ ᱪᱚᱴ ᱨᱮ ᱠᱤᱪᱷᱩ ᱢᱮᱱᱟᱜᱼᱟ ᱱᱟᱦᱟᱜ, ᱦᱟᱱᱮ ᱧᱮᱞᱚᱜ ᱠᱟᱱᱟ᱾ ᱚᱠᱟ ᱞᱮᱠᱟ ᱠᱚ ᱫᱮᱡᱚᱜ ᱠᱟᱱᱟ, ᱟᱹᱰᱤ ᱟᱥᱪᱚᱨᱡᱚ ᱜᱮ ᱧᱮᱞᱚᱜ ᱠᱟᱱᱟ ᱦᱟᱸᱜ᱾ ᱛᱚ ᱥᱟᱱᱟᱢ ᱠᱚ ᱧᱮᱞ ᱫᱟᱲᱮᱭᱟᱠᱚ ᱠᱟᱱ ᱛᱟᱵᱚᱱᱟᱯᱮ, ᱱᱩᱠᱩ ᱫᱚ ᱱᱟᱦᱟᱜ ᱱᱚᱰᱮ ᱱᱟᱦᱟᱜ ᱠᱚ ᱪᱩᱠᱟᱹᱜ ᱱᱟᱦᱟᱜ ᱪᱚᱴ ᱨᱮ ᱱᱟᱦᱟᱜ ᱢᱮᱱᱟᱜᱼᱟ, ᱜᱷᱟᱜᱽᱨᱟ ᱞᱮᱠᱟᱱᱟᱜ ᱨᱮ᱾ ᱛᱚ ᱚᱱᱟ ᱡᱤᱱᱤᱥ ᱱᱟᱦᱟᱜ ᱱᱩᱠᱩ ᱱᱟᱦᱟᱜ ᱠᱚ ᱫᱮᱡ ᱟᱠᱟᱱᱟ᱾ ᱛᱚ ᱚᱱᱟ ᱠᱷᱩᱱᱴᱤ ᱠᱚᱨᱮ ᱫᱚ ᱱᱟᱦᱟᱜ ᱥᱩᱱᱩᱢ ᱱᱟᱦᱟᱜ ᱠᱚ ᱤᱭᱟᱹ ᱠᱟᱜᱼᱟ, ᱢᱟᱱᱮ ᱠᱚ ᱮᱢᱟ ᱠᱚᱣᱟ ᱠᱩᱸᱭᱰᱤ ᱥᱩᱱᱩᱢ ᱥᱮ ᱡᱟᱦᱟᱸ ᱜᱨᱤᱥ ᱠᱚᱠᱚ ᱤᱭᱟᱹ ᱠᱟᱜᱼᱟ ᱱᱟᱦᱟᱜ, ᱡᱟᱦᱟᱸ ᱚᱸᱰᱮ ᱠᱚ ᱫᱮᱡᱚᱜ ᱠᱟᱱᱟ, ᱛᱚ ᱚᱸᱰᱮ ᱱᱟᱦᱟᱜ ᱠᱚ ᱛᱤᱭᱳᱜ ᱜᱮᱭᱟ᱾ ᱛᱚ ᱩᱱᱠᱩ ᱜᱮ ᱱᱟᱦᱟᱜ ᱦᱳᱭᱛᱳ ᱯᱨᱟᱭᱤᱡᱽ ᱠᱚ ᱥᱮ ᱪᱮᱫ ᱠᱚᱠᱚ ᱮᱢᱟ ᱠᱚᱣᱟ᱾ ᱛᱚ ᱤᱧ ᱴᱟᱴᱠᱟ ᱜᱤᱧ ᱧᱮᱞ ᱠᱮᱫ ᱠᱚᱣᱟ, ᱟᱹᱰᱤ ᱟᱥᱪᱚᱨᱡᱚ ᱜᱤᱧ ᱵᱩᱡᱷᱟᱹᱣᱮᱫ ᱠᱚᱣᱟ᱾ ᱛᱚ ᱚᱠᱚᱭ ᱚᱠᱟ ᱞᱮᱠᱟ ᱯᱮ ᱧᱮᱞᱮᱫᱼᱟ, ᱛᱚ ᱠᱚᱢᱮᱱᱴ ᱠᱟᱛᱮ ᱞᱟᱹᱭ ᱧᱚᱜ ᱛᱟᱵᱚᱱ ᱯᱮ᱾ ᱦᱟᱱᱠᱩ ᱠᱚ ᱧᱩᱨ ᱮᱱᱟ, ᱨᱟᱠᱟᱵ ᱮᱱᱟ ᱠᱚ, ᱟᱨᱦᱚᱸ ᱠᱚ ᱧᱩᱨ ᱮᱱᱟ ᱠᱚ᱾ ᱛᱚ ᱟᱹᱰᱤ ᱢᱚᱡᱽ ᱜᱮ ᱵᱩᱡᱷᱟᱹᱜ ᱠᱟᱱᱟ ᱱᱩᱠᱩ ᱧᱮᱞ ᱦᱚᱸ᱾ ᱢᱟᱱᱮ ᱚᱱᱟ ᱠᱷᱟᱹᱛᱤᱨ ᱱᱩᱠᱩ ᱦᱚᱲ ᱠᱚ ᱧᱮᱧᱮᱞ ᱠᱚ ᱦᱮᱡ ᱟᱠᱟᱱᱟ, ᱠᱟᱫᱟ ᱚᱠᱟ ᱞᱮᱠᱟ ᱠᱚ ᱜᱟᱱᱮᱫᱼᱟ ᱥᱮ ᱵᱟᱠᱚ ᱜᱟᱱᱮᱫᱼᱟ᱾ ᱵᱟᱝ, ᱫᱷᱚᱨᱚᱢ ᱯᱩᱨᱟᱹ ᱟᱵᱚ ᱛᱟᱭᱚᱢ᱾ ᱟᱵᱚ ᱞᱟᱦᱟ᱾ ᱟᱵᱚ ᱞᱟᱦᱟ ᱤᱱᱟᱹ ᱜᱮ᱾ ᱫᱷᱚᱨᱚᱢᱯᱩᱨ ᱨᱮ ᱱᱩᱠᱩᱣᱟᱜ ᱛᱟᱵᱚᱱ᱾ ᱠᱟᱹᱴᱤᱡ ᱟᱲᱟᱝ ᱛᱮ ᱜᱤᱫᱽᱨᱟᱹ ᱞᱮᱠᱟ ᱵᱩᱡᱷᱟᱹᱣ ᱢᱮ᱾ ᱱᱟᱥᱮᱭᱟᱜ ᱛᱮ, ᱚᱱᱟᱛᱮ ᱱᱟᱥᱮᱭᱟᱜ ᱛᱮᱜᱮ ᱦᱤᱡᱩᱜ ᱢᱮ᱾ ᱛᱚ ᱥᱟᱱᱟᱢ ᱠᱚ ᱧᱮᱞ ᱠᱮᱫ ᱛᱟᱵᱚᱱᱟᱯᱮ ᱱᱚᱣᱟ ᱰᱩᱢᱠᱟᱹ ᱫᱤᱥᱚᱢ ᱨᱮᱱᱟᱜ ᱵᱷᱤᱰᱤᱭᱳ᱾ ᱛᱚ ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾